ᱢᱟᱹᱛᱤ ᱚᱞ ᱟᱠᱟᱫ ᱵᱷᱟᱹᱜᱤ ᱥᱚᱢᱵᱟᱫ, 28 ᱚᱫᱷᱟᱭ᱾ ᱟᱹᱡᱟᱹᱣᱲᱤ ᱠᱚᱵᱚᱨ, ᱫᱩᱛᱟᱜ ᱥᱚᱢᱵᱟᱫ᱾ ᱡᱤᱨᱟᱹᱜ ᱢᱟᱦᱟ ᱯᱟᱨᱚᱢ ᱠᱟᱛᱮ ᱦᱟᱯᱛᱟ ᱨᱮᱭᱟᱜ ᱯᱟᱹᱦᱤᱞ ᱫᱤᱱ ᱯᱟᱦᱟ ᱯᱩᱦᱩ ᱨᱮ ᱢᱟᱜᱽᱫᱟᱞᱟ ᱨᱮᱱ ᱢᱟᱹᱨᱤᱭᱟᱹ ᱟᱨ ᱮᱴᱟᱜ ᱢᱟᱹᱨᱤᱭᱟᱹ ᱫᱚ ᱠᱚᱵᱚᱨ ᱦᱤᱨᱤ ᱞᱟᱹᱜᱤᱫ ᱠᱤᱱ ᱥᱮᱱ ᱮᱱᱟ᱾ ᱠᱷᱟᱱ ᱵᱤᱫᱞᱟᱹᱜ ᱢᱮᱱᱛᱮ ᱚᱛ ᱫᱚ ᱟᱹᱰᱤ ᱟᱸᱴ ᱞᱟᱲᱟᱣ ᱮᱱᱟ ᱟᱨ ᱯᱨᱚᱵᱷᱩ ᱨᱮᱱ ᱢᱤᱫᱴᱮᱱ ᱫᱩᱛ ᱥᱮᱨᱢᱟ ᱠᱷᱚᱱᱮ ᱟᱬᱜᱚ ᱦᱮᱡ ᱮᱱᱛᱮ ᱫᱷᱤᱨᱤᱭᱮ ᱜᱩᱲᱫᱟᱹᱣ ᱚᱪᱚᱜ ᱠᱮᱫᱟ ᱟᱨ ᱚᱱᱟ ᱪᱮᱛᱟᱱ ᱨᱮᱭᱮ ᱫᱩᱲᱩᱵ ᱮᱱᱟ᱾ ᱩᱱᱤᱭᱟᱜ ᱢᱩᱴᱷᱟᱹᱱ ᱫᱚ ᱵᱤᱡᱽᱞᱤ ᱞᱮᱠᱟ ᱟᱨ ᱠᱤᱪᱨᱤᱡ ᱫᱚ ᱦᱤᱢ ᱞᱮᱠᱟ ᱯᱩᱸᱰ ᱜᱮ ᱛᱟᱦᱮᱸ ᱠᱟᱱᱟ᱾ ᱩᱱᱤ ᱵᱚᱛᱚᱨ ᱛᱮ ᱯᱟᱨᱦᱟ ᱠᱚᱠᱚ ᱠᱮᱠᱞᱮ ᱥᱮᱫ ᱮᱱᱟ ᱟᱨ ᱠᱚ ᱜᱚᱡ ᱵᱟᱲᱟᱭᱮᱱᱟ᱾ ᱢᱮᱱᱠᱷᱟᱱ ᱫᱩᱛ ᱫᱚ ᱢᱟᱹᱣᱡᱤ ᱠᱤᱱᱮ ᱢᱮᱛᱟᱫ ᱠᱤᱱᱟ, "ᱟᱞᱚᱵᱮᱱ ᱵᱚᱛᱚᱨᱚᱜᱼᱟ, ᱤᱧ ᱫᱚᱧ ᱵᱟᱰᱟᱭ ᱜᱮᱭᱟ, ᱟᱵᱮᱱ ᱫᱚ ᱠᱩᱨᱩᱥ ᱩᱪᱩ ᱞᱮᱱ ᱡᱤᱥᱩ ᱵᱮᱱ ᱧᱟᱢ ᱵᱟᱲᱟᱭᱮᱫᱮ ᱠᱟᱱᱟ᱾ ᱱᱚᱰᱮ ᱫᱚ ᱵᱟᱹᱱᱩᱭᱟ, ᱮᱱᱛᱮ ᱟᱡ ᱮ ᱢᱮᱱ ᱞᱮᱫ ᱞᱮᱠᱟ ᱜᱮ ᱡᱤᱣᱮᱫ ᱵᱮᱨᱮᱫ ᱟᱠᱟᱱᱟ᱾ ᱫᱮᱞᱟ ᱦᱤᱡᱩᱜ ᱵᱮᱱ ᱟᱨ ᱩᱱᱤᱭᱮ ᱜᱤᱛᱤᱡ ᱞᱮᱱ ᱴᱷᱟᱹᱭ ᱧᱮᱞ ᱵᱮᱱ᱾ ᱟᱨ ᱦᱟᱹᱠᱩ ᱯᱟᱹᱠᱩ ᱥᱮᱱ ᱠᱟᱛᱮ ᱩᱱᱤ ᱨᱮᱱ ᱪᱮᱞᱟ ᱠᱚ ᱞᱟᱹᱭ ᱟᱠᱚ ᱵᱮᱱ, ᱩᱱᱤ ᱫᱚᱭ ᱡᱤᱣᱮᱫ ᱵᱮᱨᱮᱫ ᱟᱠᱟᱱᱟ ᱟᱨ ᱱᱤᱛᱚᱜ ᱟᱯᱮ ᱞᱟᱦᱟ ᱞᱟᱦᱟᱛᱮ ᱜᱟᱹᱞᱤᱞᱤᱭᱟᱹ ᱛᱮᱭᱮ ᱪᱟᱞᱟᱜ ᱠᱟᱱᱟ, ᱚᱸᱰᱮ ᱜᱮᱯᱮ ᱧᱮᱞᱮᱭᱟ᱾ ᱱᱚᱜᱼᱚᱭ ᱪᱚᱝ ᱞᱟᱹᱭ ᱠᱟᱣᱟᱫ ᱵᱮᱱ᱾" ᱩᱱᱠᱤᱱ ᱫᱚ ᱵᱚᱛᱚᱨ ᱟᱨ ᱨᱟᱹᱥᱠᱟᱹ ᱛᱮᱠᱤᱱ ᱯᱮᱨᱮᱡ ᱮᱱᱛᱮ ᱠᱚᱵᱚᱨ ᱠᱷᱚᱱ ᱠᱤᱱ ᱢᱚᱸᱰᱦᱟ ᱜᱚᱫ ᱮᱱᱟ ᱟᱨ ᱩᱱᱤ ᱨᱮᱱ ᱪᱮᱞᱟ ᱠᱚ ᱠᱷᱚᱵᱚᱨ ᱟᱠᱚ ᱞᱟᱹᱜᱤᱫ ᱠᱤᱱ ᱧᱤᱨ ᱪᱟᱞᱟᱣ ᱮᱱᱟ᱾ ᱟᱨ ᱧᱮᱞ ᱯᱮ, ᱡᱤᱥᱩ ᱫᱚ ᱩᱱᱠᱤᱱᱮ ᱫᱟᱨᱟᱢ ᱠᱮᱫ ᱠᱤᱱ ᱛᱮᱭᱮ ᱢᱮᱛᱟᱫ ᱠᱤᱱᱟᱹ, "ᱡᱚᱦᱟᱨ᱾" ᱠᱷᱟᱱ ᱩᱱᱠᱤᱱ ᱫᱚ ᱦᱮᱡ ᱥᱩᱨ ᱮᱱᱛᱮ ᱡᱟᱸᱜᱟ ᱠᱤᱱ ᱦᱟᱹᱲᱩᱵ ᱠᱮᱫᱮᱭᱟ ᱟᱨ ᱠᱤᱱ ᱥᱟᱨᱦᱟᱣ ᱠᱮᱫᱮᱭᱟ᱾ ᱡᱤᱥᱩ ᱫᱚ ᱩᱱᱠᱤᱱᱮ ᱢᱮᱛᱟᱫ ᱠᱤᱱᱟᱹ, "ᱟᱞᱚᱵᱮᱱ ᱵᱚᱛᱚᱨᱚᱜᱼᱟ, ᱪᱟᱞᱟᱣ ᱠᱟᱛᱮ ᱤᱧ ᱨᱮᱱ ᱵᱚᱭᱦᱟ ᱠᱚ ᱠᱷᱚᱵᱚᱨ ᱟᱠᱚ ᱵᱮᱱ, ᱡᱮᱢᱚᱱ ᱜᱟᱹᱞᱤᱞᱤᱭᱟᱹ ᱛᱮᱠᱚ ᱪᱟᱞᱟᱜ, ᱚᱸᱰᱮ ᱜᱮᱠᱚ ᱧᱮᱞᱮᱧᱟ᱾" ᱩᱱᱠᱤᱱ ᱠᱤᱱ ᱪᱟᱞᱟᱜ ᱠᱟᱱ ᱛᱟᱦᱮᱸ ᱠᱟᱱ ᱨᱮ, ᱯᱟᱨᱦᱟ ᱠᱚ ᱢᱩᱫᱽᱨᱮ ᱟᱫᱚᱢ ᱠᱚᱫᱚ ᱱᱟᱜᱽᱨᱟ ᱟᱛᱮ ᱠᱚ ᱪᱟᱞᱟᱣ ᱮᱱᱟ ᱟᱨ ᱢᱩᱠᱷᱤᱭᱟᱹ ᱱᱟᱭᱠᱮ ᱠᱚ ᱥᱟᱱᱟᱢᱟᱜ ᱠᱚ ᱞᱟᱹᱭᱟᱫ ᱠᱚᱣᱟ, ᱚᱠᱟ ᱫᱚ ᱦᱩᱭᱮᱱ᱾ ᱱᱩᱠᱩ ᱫᱚ ᱢᱩᱨᱩᱵᱤ ᱠᱚ ᱥᱟᱶ ᱵᱟᱭᱥᱤ ᱠᱚ ᱫᱩᱲᱩᱵ ᱮᱱᱟ ᱟᱨ ᱥᱟᱞᱦᱟ ᱵᱟᱲᱟ ᱠᱟᱛᱮ ᱥᱤᱯᱟᱹᱦᱤ ᱠᱚ ᱦᱩᱡᱽᱞᱟᱹᱜ ᱦᱩᱡᱽᱞᱟᱹᱜ ᱴᱟᱠᱟ ᱮᱢ ᱠᱟᱛᱮ ᱠᱚ ᱢᱮᱛᱟᱫ ᱠᱚᱣᱟ, "ᱱᱚᱝᱠᱟ ᱢᱮᱱ ᱯᱮ, ᱟᱞᱮ ᱞᱮ ᱡᱟᱹᱯᱤᱫ ᱟᱠᱟᱫ ᱛᱟᱦᱮᱸ ᱠᱟᱱ ᱡᱚᱠᱷᱮᱡ ᱩᱱᱤ ᱨᱮᱱ ᱪᱮᱞᱟ ᱧᱤᱫᱟᱹ ᱠᱚ ᱦᱮᱡ ᱮᱱᱟ ᱟᱨ ᱠᱚ ᱠᱩᱢᱵᱽᱲᱩ ᱤᱫᱤ ᱠᱮᱫᱮᱭᱟ᱾" ᱫᱤᱥᱚᱢ ᱪᱟᱞᱟᱣᱤᱡ ᱱᱚᱣᱟ ᱠᱟᱛᱷᱟᱭ ᱟᱸᱡᱚᱢ ᱛᱟᱹᱱᱤᱡ ᱞᱮᱠᱷᱟᱱ ᱟᱞᱮ ᱜᱮᱞᱮ ᱵᱩᱡᱷᱟᱹᱣᱮᱭᱟ ᱟᱨ ᱟᱯᱮ ᱫᱚᱞᱮ ᱫᱚᱜ ᱯᱮᱭᱟ᱾ ᱥᱤᱯᱟᱹᱦᱤ ᱠᱚᱫᱚ ᱴᱟᱠᱟ ᱠᱚ ᱟᱛᱟᱝ ᱠᱮᱫᱟ ᱟᱨ ᱥᱤᱠᱷᱟᱹᱣ ᱠᱚᱣᱟᱫ ᱠᱚ ᱞᱮᱠᱟ ᱠᱚ ᱞᱮᱠᱟ ᱠᱮᱫᱟ᱾ ᱱᱚᱣᱟ ᱠᱟᱛᱷᱟ ᱫᱚ ᱛᱤᱦᱤᱧ ᱦᱟᱹᱵᱤᱡ ᱡᱤᱦᱩᱫᱤ ᱠᱚ ᱛᱟᱞᱟᱨᱮ ᱯᱟᱥᱱᱟᱣ ᱦᱮᱡ ᱟᱠᱟᱱᱟ᱾ 11 ᱪᱮᱞᱟ ᱠᱚᱫᱚ ᱜᱟᱹᱞᱤᱞᱤᱭᱟ ᱛᱮᱠᱚ ᱪᱟᱞᱟᱣ ᱮᱱᱟ, ᱡᱤᱥᱩᱭ ᱢᱮᱛᱟᱜ ᱠᱚ ᱵᱩᱨᱩ ᱴᱷᱮᱱ᱾ ᱩᱱᱤ ᱠᱚ ᱧᱮᱞ ᱠᱮᱫᱮ ᱠᱷᱟᱱ ᱠᱚ ᱥᱮᱵᱟᱣᱟᱫᱮᱭᱟ, ᱢᱮᱱᱠᱷᱟᱱ ᱟᱫᱚᱢ ᱠᱚᱫᱚ ᱫᱤᱜᱫᱷᱟᱹᱭᱮᱱᱟ᱾ ᱠᱷᱟᱱ ᱡᱤᱥᱩ ᱫᱚ ᱩᱱᱠᱩ ᱴᱷᱮᱱᱮ ᱦᱮᱡ ᱥᱩᱨ ᱮᱱᱟ ᱟᱨᱮ ᱜᱟᱞᱢᱟᱨᱟᱣᱟᱫ ᱠᱚᱣᱟ᱾ ᱢᱮᱛᱟᱜ ᱠᱚᱣᱟᱭ, "ᱥᱮᱨᱢᱟ ᱟᱨ ᱚᱛ ᱨᱮ ᱥᱟᱱᱟᱢ ᱫᱟᱲᱮᱭᱟᱱᱤᱡ ᱫᱚ ᱤᱧ ᱴᱷᱮᱱ ᱜᱮ ᱮᱢ ᱟᱠᱟᱱᱟ᱾ ᱥᱮᱱ ᱠᱟᱛᱮ ᱥᱟᱱᱟᱢ ᱡᱟᱹᱛ ᱨᱮᱱ ᱠᱚ ᱪᱮᱞᱟ ᱠᱚᱯᱮ ᱟᱨ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ, ᱟᱨ ᱤᱧᱤᱧ ᱦᱩᱠᱩᱢ ᱠᱟᱣᱟᱫ ᱯᱮ ᱡᱚᱛᱚᱣᱟᱜ ᱢᱟᱱᱟᱣ ᱪᱮᱫ ᱟᱠᱚ ᱯᱮ᱾ ᱧᱮᱞ ᱯᱮ, ᱤᱧ ᱫᱚ ᱡᱩᱜᱽ ᱥᱮᱥᱚᱜ ᱦᱟᱹᱵᱤᱡ ᱡᱟᱣᱜᱮ ᱟᱯᱮ ᱥᱟᱶᱛᱮ ᱢᱤᱱᱟᱹᱧᱟ᱾"